ᱛᱮᱦᱮᱧ ᱟᱢ ᱠᱟᱱᱟᱢ ᱡᱩᱫᱤ ᱥᱟᱱᱛᱟᱲᱤ ᱯᱚᱞᱤᱴᱤᱥᱤᱭᱟᱱ, ᱛᱮᱦᱮᱧ ᱟᱢ ᱠᱟᱱᱟᱢ ᱡᱩᱫᱤ ᱥᱟᱱᱛᱟᱲ ᱥᱟᱶᱛᱟ ᱰᱷᱚᱸᱜᱟ ᱨᱤᱱᱤᱡ ᱞᱟᱹᱣᱲᱤᱭᱟᱹ, ᱛᱮᱦᱮᱧ ᱟᱢ ᱠᱟᱱᱟᱢ ᱡᱩᱫᱤ ᱤᱞᱮᱠᱴᱨᱚᱱᱤᱠ ᱢᱤᱰᱤᱭᱟ ᱨᱤᱱᱤᱡ ᱢᱤᱫ ᱦᱤᱸᱥ, ᱟᱨ ᱛᱮᱦᱮᱧ ᱡᱩᱫᱤ ᱟᱢ ᱠᱟᱱᱟᱢ ᱥᱟᱱᱛᱟᱲ ᱵᱤᱨᱟᱹᱫᱟᱹᱞᱤ ᱨᱤᱱᱤᱡ ᱢᱤᱫᱴᱟᱝ ᱰᱟᱠᱛᱚᱨ᱾ ᱡᱚᱦᱟᱨ ᱡᱚᱦᱟᱨ ᱫᱤᱥᱚᱢ ᱯᱮᱲᱟ ᱠᱚ, ᱤᱧ ᱥᱚᱱᱮᱨ ᱥᱤᱝ ᱟᱨ ᱟᱯᱮ ᱯᱮ ᱧᱮᱞᱮᱜᱼᱟ ᱥᱚᱱᱫᱷᱟᱱᱤ ᱤᱭᱩᱴᱩᱵᱽ ᱪᱮᱱᱮᱞ᱾ ᱦᱳᱭ, ᱛᱮᱦᱮᱧ ᱜᱮ ᱚᱠᱚᱭᱮ ᱵᱮᱵᱷᱟᱨᱟ ᱟᱵᱚᱣᱟᱜ ᱵᱚᱸᱜᱟ ᱟᱲᱟᱝ ᱚᱞᱪᱤᱠᱤ ᱚᱞ? ᱛᱮᱦᱮᱧ ᱟᱢ ᱠᱟᱱᱟᱢ ᱡᱩᱫᱤ ᱥᱟᱱᱛᱟᱲᱤ ᱯᱚᱞᱤᱴᱤᱥᱤᱭᱟᱱ, ᱛᱮᱦᱮᱧ ᱟᱢ ᱠᱟᱱᱟᱢ ᱡᱩᱫᱤ ᱥᱟᱱᱛᱟᱲ ᱥᱟᱶᱛᱟ ᱰᱷᱚᱸᱜᱟ ᱨᱤᱱᱤᱡ ᱞᱟᱹᱣᱲᱤᱭᱟᱹ, ᱛᱮᱦᱮᱧ ᱟᱢ ᱠᱟᱱᱟᱢ ᱡᱩᱫᱤ ᱤᱞᱮᱠᱴᱨᱚᱱᱤᱠ ᱢᱤᱰᱤᱭᱟ ᱨᱤᱱᱤᱡ ᱢᱤᱫ ᱦᱤᱸᱥ, ᱟᱨ ᱛᱮᱦᱮᱧ ᱡᱩᱫᱤ ᱟᱢ ᱠᱟᱱᱟᱢ ᱥᱟᱱᱛᱟᱲ ᱵᱤᱨᱟᱹᱫᱟᱹᱞᱤ ᱨᱤᱱᱤᱡ ᱢᱤᱫᱴᱟᱝ ᱰᱟᱠᱛᱚᱨ, ᱦᱳᱭ, ᱟᱢ ᱠᱟᱱᱟᱢ ᱡᱩᱫᱤ ᱛᱮᱦᱮᱧ ᱥᱟᱱᱛᱟᱲᱤ ᱯᱚᱞᱤᱴᱤᱥᱤᱭᱟᱱ, ᱮᱱᱠᱷᱟᱱ ᱟᱢᱟᱜ ᱵᱮᱱᱟᱨ ᱯᱳᱥᱴᱟᱨ ᱨᱮ ᱢᱤᱫ ᱫᱷᱟᱹᱲ ᱫᱚ ᱚᱞᱪᱤᱠᱤ ᱛᱮ ᱚᱞ ᱦᱚᱪᱚᱭ ᱢᱮ᱾ ᱟᱨ ᱚᱱᱟ ᱥᱩᱢᱩᱝ ᱫᱚ ᱵᱟᱝᱟ, ᱟᱢᱟᱜ ᱞᱮᱴᱟᱨ ᱯᱮᱰ ᱨᱮᱦᱚᱸ ᱢᱤᱫ ᱫᱷᱟᱹᱲ ᱯᱩᱭᱞᱩ ᱫᱚ ᱚᱞᱪᱤᱠᱤ ᱛᱮ ᱚᱞ ᱢᱮ᱾ ᱦᱳᱭ, ᱟᱢ ᱠᱟᱱᱟᱢ ᱡᱩᱫᱤ ᱤᱞᱮᱠᱴᱨᱚᱱᱤᱠ ᱢᱤᱰᱤᱭᱟ ᱨᱤᱱᱤᱡ ᱢᱤᱫ ᱦᱤᱸᱥ, ᱢᱮᱱᱫᱚ ᱟᱢ ᱡᱩᱫᱤ ᱦᱳᱣᱟᱴᱥᱮᱯ ᱮᱢ ᱪᱟᱞᱟᱣᱮᱫᱼᱟ, ᱮᱱᱠᱷᱟᱱ ᱞᱟᱹᱠᱛᱤ ᱡᱟᱹᱱᱤᱡ ᱚᱞᱪᱤᱠᱤ ᱚᱞ ᱵᱮᱵᱷᱟᱨ ᱢᱮ᱾ ᱟᱨᱦᱚᱸ ᱟᱢ ᱡᱩᱫᱤ ᱯᱷᱮᱥᱵᱩᱠ ᱮᱢ ᱵᱮᱵᱷᱟᱨᱮᱫᱼᱟ, ᱮᱱᱠᱷᱟᱱ ᱟᱢᱟᱜ ᱫᱩᱠᱷᱟᱹᱞᱤ ᱥᱩᱠᱷᱟᱹᱞᱤ ᱠᱟᱛᱷᱟ ᱚᱞᱪᱤᱠᱤ ᱛᱮ ᱚᱞ ᱠᱟᱛᱮᱫ ᱥᱚᱫᱚᱨ ᱢᱮ᱾ ᱟᱨ ᱡᱟᱦᱟᱱᱟᱜ ᱜᱮᱢ ᱟᱯᱞᱳᱰ, ᱚᱱᱟ ᱮᱴᱟᱜ ᱪᱤᱠᱤ ᱛᱮ ᱚᱞ ᱥᱟᱶ ᱥᱟᱶᱛᱮ ᱟᱢᱟᱜ ᱡᱟᱱᱟᱢ ᱟᱲᱟᱝ ᱚᱞᱪᱤᱠᱤ ᱚᱞ ᱛᱮᱦᱚᱸ ᱥᱚᱫᱚᱨ ᱢᱮ᱾ ᱟᱨ ᱟᱢ ᱡᱩᱫᱤ ᱤᱭᱩᱴᱩᱵᱽ ᱫᱩᱱᱤᱭᱟᱹ ᱨᱮᱢ ᱵᱚᱞᱚ ᱟᱠᱟᱱᱟ, ᱮᱱᱠᱷᱟᱱ ᱟᱢᱟᱜ ᱤᱭᱩᱴᱩᱵᱽ ᱵᱷᱤᱰᱤᱭᱳ ᱨᱮᱱᱟᱜ ᱛᱷᱟᱢᱵᱽᱱᱮᱞ ᱚᱞ ᱫᱚ ᱚᱞᱪᱤᱠᱤ ᱛᱮ ᱢᱤᱫ ᱫᱷᱟᱹᱲ ᱫᱚ ᱦᱩᱭᱩᱜ ᱞᱟᱹᱠᱛᱤ ᱠᱟᱱ ᱜᱮᱭᱟ᱾ ᱦᱳᱭ, ᱟᱢ ᱠᱟᱱᱟᱢ ᱡᱩᱫᱤ ᱥᱟᱱᱛᱟᱲ ᱥᱟᱶᱛᱟ ᱰᱷᱚᱸᱜᱟ ᱨᱤᱱᱤᱡ ᱢᱤᱫ ᱞᱟᱹᱣᱲᱤᱭᱟᱹ, ᱢᱮᱱᱫᱚ ᱢᱟᱯᱟᱧᱡᱤ ᱯᱚᱫᱽ ᱨᱮ ᱡᱩᱫᱤ ᱢᱮᱱᱟᱜ ᱢᱮᱭᱟ, ᱮᱱᱠᱷᱟᱱ ᱟᱢᱟᱜ ᱟᱹᱛᱩ ᱨᱮ ᱦᱩᱭᱩᱜ ᱠᱟᱱ ᱵᱟᱯᱞᱟ ᱵᱷᱟᱸᱰᱟᱱ ᱜᱤᱨᱟᱹ ᱫᱚ ᱚᱞᱪᱤᱠᱤ ᱛᱮ ᱚᱞ ᱛᱚᱞ ᱠᱟᱛᱮᱱ ᱫᱤᱥᱚᱢ ᱜᱚᱴᱟ ᱪᱷᱟᱨᱟᱣ ᱢᱮ᱾ ᱥᱟᱱᱟᱢ ᱜᱮᱵᱚ ᱵᱟᱲᱟᱭᱟ, ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ᱾ ᱛᱮᱦᱮᱧ ᱡᱟᱦᱟᱸᱭ ᱠᱚᱵᱚᱱ ᱥᱤᱠᱷᱤᱛ ᱜᱮᱭᱟᱱ ᱟᱠᱟᱱᱟ, ᱩᱱᱠᱩ ᱠᱚ ᱡᱩᱫᱤ ᱥᱟᱶᱦᱮᱫ ᱦᱟᱨᱟ ᱵᱩᱨᱩ ᱨᱮ ᱵᱟᱵᱚᱱ ᱜᱚᱲᱚᱜᱼᱟ ᱥᱮ ᱵᱟᱝ ᱵᱚᱱ ᱢᱮᱫ ᱞᱩᱛᱩᱨᱟᱜᱼᱟ, ᱮᱱᱠᱷᱟᱱ ᱪᱮᱫ ᱡᱟᱨᱟᱞ ᱡᱟᱨᱟᱞ ᱥᱤᱛᱩᱝ ᱨᱮ ᱠᱷᱟᱴᱟᱜ ᱠᱟᱱ ᱪᱟᱹᱥᱤ ᱦᱚᱯᱚᱱ ᱱᱚᱣᱟ ᱠᱟᱛᱷᱟ ᱠᱚ ᱩᱭᱦᱟᱹᱨᱟ ᱠᱤ? ᱡᱟᱦᱟᱸᱭ ᱠᱚᱧ ᱧᱩᱢ ᱧᱟᱢ ᱟᱠᱟᱫ ᱵᱚᱱ ᱟᱨ ᱵᱟᱝᱠᱷᱟᱱ ᱵᱟᱹᱧ ᱧᱩᱢ ᱧᱟᱢ ᱟᱠᱟᱫ ᱵᱚᱱᱟ, ᱮᱱᱠᱷᱟᱱ ᱢᱚᱱᱮ ᱡᱤᱣᱤ ᱨᱮ ᱡᱩᱫᱤ ᱱᱟᱥᱮ ᱦᱚᱸ ᱟᱵᱚᱣᱟᱜ ᱥᱟᱶᱦᱮᱫ ᱪᱮᱛᱟᱱ ᱨᱮ ᱜᱚᱨᱚᱡᱽ ᱢᱮᱱᱟᱜᱼᱟ, ᱮᱱᱠᱷᱟᱱ ᱩᱱᱠᱩ ᱢᱟ ᱱᱟᱦᱟᱜ ᱟᱵᱚᱣᱟᱜ ᱚᱞ ᱵᱚᱱ ᱵᱮᱵᱷᱟᱨᱮᱫ ᱜᱮᱭᱟ᱾ ᱟᱨ ᱡᱟᱦᱟᱸᱭ ᱠᱚ ᱵᱟᱝ ᱵᱚᱱ ᱵᱮᱵᱷᱟᱨᱮᱫᱼᱟ, ᱮᱱᱠᱷᱟᱱ ᱟᱵᱚ ᱟᱵᱚ ᱛᱮᱵᱚᱱ ᱴᱷᱤᱠᱟᱹᱜ ᱢᱟ, ᱟᱵᱚᱣᱟᱜ ᱥᱟᱶᱦᱮᱫ ᱫᱚ ᱟᱵᱚ ᱜᱮᱵᱚᱱ ᱛᱷᱤᱭᱟᱹ ᱧᱩᱨᱮᱜᱼᱟ ᱢᱮᱱᱛᱮᱱᱚᱜ᱾ ᱛᱮᱦᱮᱧ ᱱᱚᱣᱟ ᱵᱷᱤᱰᱤᱭᱳ ᱧᱮᱞ ᱠᱟᱛᱮᱫ ᱡᱟᱦᱟᱸᱭ ᱠᱚᱯᱮ ᱢᱮᱱᱮᱫ ᱫᱚ ᱱᱚᱣᱟ ᱠᱚᱫᱚ ᱮᱠᱮᱱ ᱯᱷᱟᱹᱞᱛᱩ, ᱵᱮᱠᱟᱨ, ᱴᱟᱭᱤᱢ ᱳᱭᱮᱥᱴ ᱵᱷᱤᱰᱤᱭᱳ ᱠᱟᱱᱟ, ᱮᱱᱠᱷᱟᱱ ᱩᱱᱠᱩ ᱠᱚ ᱞᱟᱹᱜᱤᱫ ᱛᱮ ᱢᱤᱫ ᱚᱱᱚᱬᱦᱮ ᱡᱚᱜᱚᱱᱱᱟᱛᱷ ᱢᱩᱨᱢᱩ ᱛᱤᱠᱤᱱ ᱠᱤᱱ ᱚᱞ ᱟᱠᱟᱫ ᱤᱧ ᱟᱸᱡᱚᱢ ᱟᱵᱚᱱᱟ᱾ ᱮᱴᱟᱜ ᱪᱤᱠᱤ ᱢᱟᱛᱠᱚᱢ ᱨᱟᱥᱟ, ᱮᱴᱟᱜ ᱪᱤᱠᱤ ᱢᱟᱛᱠᱚᱢ ᱨᱟᱥᱟ, ᱡᱤᱣᱤ ᱦᱚᱲᱢᱚᱭ ᱜᱷᱮᱨᱟᱣ ᱱᱟᱥᱟ᱾ ᱵᱩᱞ ᱢᱚᱱᱮ ᱢᱮᱱᱟᱭ ᱟᱹᱰᱤ ᱵᱮᱥᱟ, ᱵᱩᱞ ᱢᱚᱱᱮ ᱢᱮᱱᱟᱭ ᱟᱹᱰᱤ ᱵᱮᱥᱟ, ᱟᱫᱚᱜ ᱛᱟᱭᱟ ᱡᱚᱛᱚ ᱟᱹᱠᱤᱞ ᱫᱤᱥᱟᱹ᱾ ᱟᱫᱚᱜ ᱛᱟᱭᱟ ᱡᱚᱛᱚ ᱟᱹᱠᱤᱞ ᱫᱤᱥᱟᱹ᱾ ᱟᱥᱟᱭᱮᱫ ᱟᱹᱧ ᱥᱟᱱᱟᱢ ᱫᱤᱥᱚᱢ ᱦᱚᱲ ᱠᱚ ᱱᱚᱣᱟ ᱵᱷᱤᱰᱤᱭᱳ ᱯᱮ ᱠᱩᱥᱤᱭᱟᱜᱼᱟ ᱟᱨ ᱫᱤᱥᱚᱢ ᱨᱮ ᱪᱷᱟᱨᱟᱣ ᱞᱟᱹᱜᱤᱫ ᱛᱮᱯᱮ ᱪᱷᱤᱛᱭᱟᱹᱣ ᱛᱟᱵᱚᱱᱟ ᱟᱨ ᱱᱚᱣᱟ ᱪᱮᱱᱮᱞ ᱥᱟᱞᱟᱜ ᱡᱚᱲᱟᱣ ᱞᱟᱹᱜᱤᱫ ᱛᱮ ᱥᱟᱵᱥᱠᱨᱟᱭᱤᱵ ᱵᱚᱴᱚᱱ ᱫᱟᱵᱟᱣ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ, ᱡᱚᱦᱟᱨ᱾